ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱤᱱᱟᱹᱧᱟ ᱟᱨ ᱟᱯᱮ ᱦᱚᱸ ᱢᱚᱡᱽ ᱜᱮ ᱢᱮᱱᱟᱜ ᱯᱮᱭᱟ᱾ ᱟᱫᱚ ᱱᱚᱜᱼᱚᱭ ᱛᱤᱦᱤᱧ ᱫᱚ ᱤᱥᱤᱱ ᱵᱟᱥᱟᱝ ᱠᱟᱜ ᱞᱮ ᱜᱟᱛᱮ ᱠᱚ, ᱱᱚᱜᱼᱚᱭ ᱞᱮ ᱡᱚᱢ ᱠᱟᱱᱟ᱾ ᱪᱮᱫ ᱮᱢ ᱤᱥᱤᱱ ᱠᱟᱫᱟ? ᱥᱤᱢ ᱵᱤᱞᱤ᱾ ᱚᱛᱮ ᱵᱤᱨ ᱥᱤᱢ ᱵᱤᱞᱤ ᱤᱥᱤᱱ ᱠᱟᱫᱟᱭ ᱱᱩᱭ᱾ ᱵᱤᱨ ᱥᱤᱢ ᱵᱤᱞᱤ᱾ ᱛᱚ, ᱟᱨ ᱦᱟᱹᱱᱤ ᱦᱟᱸᱰᱮ ᱢᱤᱫᱴᱮᱡ ᱫᱚ ᱦᱟᱹᱱᱤ ᱵᱩᱴᱩᱢ ᱵᱩᱴᱩᱢ, ᱩᱱᱤ ᱫᱚ ᱠᱮᱣᱟ ᱠᱩᱴᱩᱢ ᱠᱟᱛᱮ ᱮ, ᱠᱮᱣᱟᱭ ᱦᱚᱭᱚ ᱠᱮᱫ ᱛᱟᱭᱟ ᱜᱩᱪᱩ᱾ ᱟᱫᱚ ᱰᱤᱭᱩᱴᱤ ᱪᱟᱞᱟᱜ ᱜᱮ ᱩᱱᱤ ᱫᱚ᱾ ᱟᱨᱦᱚᱸ ᱟᱫᱚ ᱱᱚᱜᱼᱚᱭ᱾ ᱦᱳᱭ, ᱵᱟᱭ ᱧᱮᱞᱚᱜ ᱠᱟᱱᱟ᱾ ᱟᱨᱦᱚᱸ ᱥᱮᱨᱮᱧ ᱮᱢ ᱪᱟᱹᱞᱩ᱾ ᱦᱮᱸ ᱢᱟ ᱛᱚᱵᱮ, ᱮᱸᱰᱮ ᱠᱷᱟᱡ ᱜᱮ᱾ ᱦᱮᱸ, ᱦᱮᱸ, ᱴᱷᱤᱠ᱾ ᱟᱨ ᱠᱷᱟᱡ ᱫᱚ ᱪᱮᱫ ᱠᱚ ᱢᱮᱛᱟᱜᱼᱟ, ᱵᱟᱹᱞᱤᱧ ᱧᱮᱞ ᱦᱚᱪᱚ ᱯᱮᱭᱟ ᱡᱟᱹᱥᱛᱤ ᱫᱚ, ᱟᱨ ᱠᱷᱟᱡ ᱯᱮ ᱦᱟᱨᱟᱜᱼᱟ ᱱᱟᱦᱟᱜ᱾ ᱤᱱᱟᱹᱜ ᱜᱮᱞᱤᱧ ᱧᱮᱞ ᱦᱚᱪᱚ ᱯᱮᱭᱟ᱾ ᱦᱮᱸ᱾ ᱩᱱᱤ ᱢᱮᱱᱫᱟ ᱵᱚᱞᱮ, "ᱤᱱᱟᱹᱜ ᱜᱮ ᱧᱮᱞ ᱯᱮ, ᱤᱱᱟᱹᱜ ᱜᱮ ᱧᱮᱞ ᱯᱮ", ᱚᱱᱟᱭ ᱨᱚᱲ ᱮᱫᱟ᱾ ᱵᱟᱭ, ᱵᱟᱭ᱾ ᱵᱟᱭ, ᱵᱟᱭ ᱵᱚᱞᱮ᱾ ᱵᱟᱭ ᱜᱚᱜ ᱯᱮ᱾ ᱴᱷᱤᱠ ᱜᱮᱭᱟ? ᱢᱟ ᱛᱚᱵᱮ, ᱵᱟᱭ᱾